ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫᱟ, ᱥᱩᱨ ᱫᱤᱱ ᱨᱮ ᱢᱤᱫᱴᱟᱝ ᱞᱮᱛᱟᱲ ᱢᱤᱫᱴᱟᱝ ᱟᱱᱫᱳᱞᱚᱱ ᱵᱚᱱ ᱧᱮᱞᱮᱫ ᱛᱟᱦᱮᱸᱫ, ᱢᱮᱱᱫᱚ ᱢᱚᱭᱩᱨᱵᱷᱚᱸᱡᱽ ᱨᱤᱱ ᱥᱟᱱᱟᱢ ᱟᱹᱫᱤᱵᱟᱹᱥᱤ ᱜᱟᱛᱟᱠ ᱨᱤᱱ ᱥᱟᱸᱜᱮ ᱡᱟᱦᱟᱸ ᱛᱤᱱᱟᱹᱝ ᱜᱮ ᱢᱮᱱᱟᱜ ᱠᱚᱣᱟ ᱵᱩᱨᱩ ᱫᱷᱟᱨᱮ ᱨᱤᱱ ᱦᱚᱲ ᱠᱚ, ᱛᱮᱦᱮᱧ ᱨᱳᱜᱽ ᱵᱤᱢᱟᱨ ᱛᱮ ᱛᱮᱦᱮᱧ ᱡᱟᱦᱟᱸ ᱛᱤᱱᱟᱹᱝ ᱜᱮ ᱵᱟᱨᱤᱯᱚᱫᱟ ᱢᱮᱰᱤᱠᱮᱞ ᱦᱩᱭᱩᱜ ᱵᱟ ᱨᱟᱭᱨᱚᱝᱯᱩᱨ ᱢᱮᱰᱤᱠᱮᱞ ᱦᱩᱭᱩᱜ, ᱱᱩᱠᱩ ᱠᱚ ᱡᱩᱫᱤ ᱱᱚᱰᱮ ᱴᱨᱤᱴᱢᱮᱱᱴ ᱵᱟᱝ ᱠᱚ ᱫᱟᱲᱮᱭᱟᱠᱚ, ᱥᱤᱫᱷᱟᱹ ᱠᱚᱴᱚᱠ ᱛᱮᱠᱚ ᱵᱷᱮᱡᱟᱭᱮᱫ ᱠᱚ ᱛᱟᱦᱮᱸᱫ᱾ ᱱᱚᱝᱠᱟᱱᱟᱜ ᱪᱤᱛᱟᱹᱨ ᱟᱭᱢᱟ ᱫᱤᱱ ᱨᱮᱵᱚᱱ ᱧᱮᱞ ᱟᱠᱟᱫ᱾ ᱟᱨ ᱪᱟᱞᱟᱜ ᱪᱟᱞᱟᱜ ᱛᱮ ᱯᱮᱥᱮᱱᱴ ᱠᱚ ᱟᱛᱨᱟ ᱦᱚᱨ ᱠᱚᱨᱮ ᱦᱚᱸᱠᱚ ᱜᱚᱡ ᱟᱠᱟᱱᱟ᱾ ᱱᱚᱣᱟ ᱠᱚ ᱤᱫᱤ ᱠᱟᱛᱮ ᱞᱮᱛᱟᱲ ᱡᱟᱦᱟᱸ ᱞᱮᱠᱟ ᱢᱚᱭᱩᱨᱵᱷᱚᱸᱡᱽ ᱨᱮᱱᱟᱜ ᱟᱭᱢᱟ ᱞᱮᱠᱟᱱᱟᱜ ᱰᱤᱢᱟᱱᱰ ᱪᱮ ᱵᱤᱠᱟᱥ ᱞᱮᱠᱟᱱᱟᱜ ᱠᱟᱹᱢᱤ ᱦᱚᱨᱟ ᱤᱫᱤ ᱠᱟᱛᱮ ᱞᱮᱛᱟᱲ ᱢᱟᱥᱟ ᱟᱨᱢᱤ ᱞᱮᱛᱟᱲ ᱱᱚᱣᱟ ᱨᱮ ᱛᱚᱸᱜᱮ ᱨᱮ ᱠᱟᱹᱢᱤ ᱨᱮ ᱪᱷᱩᱴᱟᱹᱣ ᱢᱮᱱᱟᱜ ᱟᱠᱟᱫᱮᱭᱟ᱾ ᱡᱟᱦᱟᱸ ᱞᱮᱠᱟ ᱵᱚᱱ ᱢᱮᱱ ᱜᱚᱫᱟ, ᱛᱮᱦᱮᱧ ᱨᱟᱡᱽᱡᱚ ᱨᱮᱱᱟᱜ ᱫᱟᱹᱵᱤ ᱨᱮᱱᱟᱜ ᱠᱟᱛᱷᱟ ᱦᱩᱭᱩᱜᱚᱜ ᱟᱨ ᱛᱮᱦᱮᱧ ᱥᱟᱱᱟᱢ ᱞᱮᱠᱟᱱᱟᱜ ᱟᱹᱫᱤᱵᱟᱹᱥᱤ ᱠᱚ ᱩᱛᱱᱟᱹᱣ ᱨᱮᱱᱟᱜ ᱠᱟᱛᱷᱟ ᱢᱮᱱ ᱜᱚᱫᱚᱜ ᱠᱷᱟᱱ ᱛᱮᱦᱮᱧ ᱢᱟᱥᱟ ᱟᱨᱢᱤᱭᱟᱜ ᱠᱟᱛᱷᱟ ᱩᱭᱦᱟᱹᱨ ᱦᱮᱡ ᱜᱚᱫᱚᱜᱚᱜᱼᱟ᱾ ᱟᱨ ᱛᱮᱦᱮᱧ ᱚᱱᱠᱟ ᱜᱮ ᱴᱷᱤᱠ ᱵᱚᱱ ᱧᱮᱞ ᱞᱮᱜᱼᱟ ᱠᱤᱪᱷᱩ ᱫᱤᱱ ᱞᱟᱦᱟᱨᱮ ᱡᱮ ᱮᱢᱥ ᱨᱮᱱᱟᱝ ᱦᱚᱸ ᱢᱤᱫᱴᱟᱝ ᱫᱟᱹᱵᱤ ᱛᱟᱦᱮᱸ ᱠᱟᱱᱟ᱾ ᱟᱨ ᱪᱮᱫ ᱞᱮᱠᱟ ᱛᱟᱦᱮᱸ ᱠᱟᱱᱟ ᱱᱚᱣᱟ ᱨᱮᱱᱟᱜ ᱥᱴᱨᱟᱜᱚᱞ ᱟᱨ ᱱᱚᱣᱟ ᱪᱮᱫ ᱞᱮᱠᱟᱱᱟᱜ ᱩᱭᱦᱟᱹᱨ ᱵᱷᱟᱵᱽᱱᱟ ᱤᱫᱤ ᱠᱟᱛᱮ ᱱᱚᱣᱟ ᱮᱢᱥ ᱠᱚ ᱫᱟᱹᱵᱤ ᱞᱮᱫᱟ ᱟᱨ ᱪᱮᱫ ᱞᱮᱠᱟᱱᱟᱜ ᱱᱤᱛᱚᱜᱟᱜ ᱥᱛᱷᱤᱛᱤ ᱨᱮ ᱡᱟᱦᱟᱸ ᱞᱮᱠᱟ ᱵᱚᱱ ᱧᱮᱞᱮᱫᱼᱟ, ᱪᱮᱫ ᱞᱮᱠᱟᱱᱟᱜ ᱟᱯᱰᱮᱴ ᱢᱮᱱᱟᱜ ᱟᱠᱟᱫᱟ, ᱜᱟᱹᱦᱤᱨ ᱵᱚᱱ ᱜᱟᱯᱟᱞᱢᱟᱨᱟᱣᱟ᱾ ᱟᱵᱚ ᱥᱟᱞᱟᱜ ᱥᱤᱫᱷᱟᱹ ᱡᱚᱯᱲᱟᱣ ᱢᱮᱱᱟᱜ ᱟᱠᱟᱫᱮᱭᱟ ᱡᱟᱦᱟᱸ ᱞᱮᱠᱟ ᱢᱟᱥᱟ ᱟᱨᱢᱤ ᱨᱤᱱᱤᱡ ᱥᱴᱮᱴ ᱯᱨᱮᱥᱤᱰᱮᱱᱴ ᱢᱟᱱᱚᱛᱟᱱ ᱥᱩᱠᱞᱟᱞ ᱜᱚᱢᱠᱮ ᱛᱮ ᱥᱤᱫᱷᱟᱹ ᱵᱤᱱ ᱨᱚᱯᱚᱲ ᱠᱟᱱᱟ ᱩᱱᱠᱤᱱ ᱥᱟᱞᱟᱜ᱾ ᱪᱮᱫ ᱛᱟᱦᱮᱸ ᱠᱟᱱᱟ ᱟᱯᱰᱮᱴ? ᱜᱚᱢᱠᱮ ᱡᱚᱦᱟᱨ ᱜᱮ᱾ ᱟᱫᱚ ᱛᱮᱦᱮᱧ ᱱᱚᱣᱟ ᱮᱢᱥ ᱤᱫᱤ ᱠᱟᱛᱮ ᱪᱮᱫ ᱞᱮᱠᱟᱱᱟᱜ ᱛᱟᱦᱮᱸ ᱠᱟᱱᱟ ᱥᱴᱨᱟᱜᱚᱞ, ᱪᱮᱫᱟᱜ ᱱᱚᱣᱟ ᱠᱚ ᱩᱭᱦᱟᱹᱨᱮᱫ ᱠᱟᱱ ᱛᱟᱦᱮᱸ ᱠᱟᱱᱟ? ᱥᱟᱱᱟᱢ ᱠᱚ ᱡᱚᱦᱟᱨ ᱜᱮ᱾ ᱡᱟᱦᱟᱸ ᱛᱤᱱᱟᱹᱜ ᱵᱟᱞᱮ ᱥᱟᱠᱟᱢ ᱱᱤᱭᱩᱡᱽ ᱯᱮ ᱧᱮᱞᱮᱫ ᱛᱟᱵᱚᱱᱟ, ᱥᱟᱱᱟᱢ ᱢᱚᱭᱩᱨᱵᱷᱚᱸᱡᱽ ᱨᱤᱱ, ᱥᱟᱱᱟᱢ ᱡᱷᱟᱲᱠᱷᱚᱸᱰ ᱨᱤᱱ, ᱯᱚᱥᱪᱤᱢ ᱵᱚᱝᱜᱚ ᱨᱤᱱ ᱡᱟᱦᱟᱸ ᱛᱤᱱᱟᱹᱜ ᱜᱮ ᱦᱚᱲ ᱵᱟᱞᱮ ᱥᱟᱠᱟᱢ ᱱᱤᱭᱩᱡᱽ ᱵᱚᱱ ᱧᱮᱞᱮᱫᱼᱟ, ᱥᱟᱱᱟᱢ ᱠᱚ ᱤᱧᱟᱹᱜ ᱚᱱᱛᱚᱨ ᱵᱷᱤᱛᱤᱨ ᱠᱷᱚᱱᱟᱜ ᱡᱚᱦᱟᱨᱤᱧ ᱪᱟᱞᱮᱜᱼᱟ᱾ ᱛᱚ ᱧᱮᱞ ᱵᱤᱱ, ᱟᱵᱚ ᱮᱢᱥ ᱫᱟᱹᱵᱤ ᱱᱚᱣᱟ ᱚᱱᱟ ᱠᱷᱟᱹᱛᱤᱨ ᱦᱩᱭ ᱞᱮᱱᱟ ᱡᱮ ᱢᱟᱲᱟᱝ ᱫᱚ ᱥᱴᱮᱴ ᱡᱟᱦᱟᱸ ᱵᱚᱱ ᱰᱤᱢᱟᱱᱰ ᱠᱮᱜᱼᱟ, ᱵᱟᱹᱨᱤᱯᱟᱫᱟ ᱠᱷᱚᱱᱟᱜ ᱫᱤᱞᱞᱤ ᱛᱟᱲᱟᱢ ᱛᱟᱲᱟᱢ ᱵᱚᱱ ᱪᱟᱞᱟᱣᱮᱱᱟ, ᱱᱚᱰᱮ ᱟᱹᱰᱤᱜᱟᱱ ᱞᱮᱠᱟᱱ ᱰᱮᱵᱷᱞᱚᱯᱢᱮᱱᱴ, ᱞᱟᱦᱟᱱᱛᱤ ᱠᱟᱹᱢᱤ ᱵᱟᱝ ᱦᱩᱭᱩᱜ ᱠᱟᱱᱟ᱾ ᱡᱟᱦᱟᱸ ᱦᱮᱞᱛᱷ ᱦᱩᱭᱮᱱ, ᱮᱡᱩᱠᱮᱥᱚᱱ ᱦᱩᱭᱮᱱ, ᱟᱨ ᱵᱟᱝᱠᱷᱟᱱ ᱨᱳᱰ ᱦᱩᱭᱮᱱ, ᱟᱨ ᱵᱟᱝᱠᱷᱟᱱ ᱫᱚ ᱠᱚᱢᱤᱭᱩᱱᱤᱠᱮᱥᱚᱱ ᱦᱩᱭᱮᱱ, ᱟᱨ ᱵᱟᱝᱠᱷᱟᱱ ᱫᱚ ᱡᱮ ᱠᱳᱱᱳᱥᱤ ᱰᱮᱵᱷᱞᱚᱯᱢᱮᱱᱴ ᱵᱟᱭ ᱦᱩᱭᱩᱜ ᱠᱟᱱ ᱠᱷᱟᱹᱛᱤᱨ ᱟᱵᱚ ᱥᱴᱮᱴ ᱫᱩᱥᱟᱹ ᱛᱮᱵᱚᱱ ᱠᱚᱭ ᱨᱩᱣᱟᱹᱲᱮ ᱠᱟᱱ ᱛᱟᱦᱮᱱ ᱜᱚᱵᱷᱢᱮᱱᱴ᱾ ᱛᱚ ᱛᱤᱱᱟᱹᱜ ᱥᱴᱮᱴ ᱵᱚᱱ ᱠᱚᱭᱮᱭᱟ, ᱤᱱᱟᱹᱜ ᱱᱚᱰᱮ ᱰᱮᱵᱷᱞᱚᱯᱢᱮᱱᱴ ᱠᱚᱨᱟᱣ ᱢᱮᱱᱛᱮ ᱟᱵᱚᱣᱟᱜ ᱩᱭᱦᱟᱹᱨ ᱛᱟᱦᱮᱸ ᱠᱟᱱᱟ᱾ ᱮᱱᱠᱷᱟᱱ ᱡᱮᱦᱮᱛᱩ ᱥᱴᱮᱴ ᱢᱟ ᱞᱚᱜᱚᱱ ᱵᱟᱭ ᱧᱟᱢᱚᱜ ᱠᱟᱱᱟ, ᱟᱱᱫᱳᱞᱚᱱ ᱪᱟᱹᱞᱩ ᱟᱠᱟᱱ ᱜᱮᱭᱟ, ᱮᱱᱠᱷᱟᱱ ᱪᱮᱫ ᱵᱚᱱ ᱪᱤᱠᱟᱹᱭᱟ? ᱛᱚᱵᱮ ᱢᱟᱨᱟᱝ ᱠᱷᱚᱱᱟᱜ ᱢᱟᱨᱟᱝ ᱟᱵᱚᱣᱟᱜ ᱱᱤᱛᱚᱜ ᱡᱚᱨᱩᱨᱤ ᱪᱮᱫ ᱠᱟᱱᱟ? ᱡᱚᱨᱩᱨᱤ ᱦᱩᱭᱩᱜ ᱠᱟᱱᱟ ᱡᱮ ᱵᱟᱝᱟ ᱦᱮᱞᱛᱷ᱾ ᱟᱵᱚ ᱦᱮᱞᱛᱷ ᱡᱩᱫᱤ ᱢᱤᱫᱴᱟᱝ ᱚᱲᱟᱜ ᱨᱮᱱ ᱯᱷᱮᱢᱤᱞᱤ ᱨᱮᱱ ᱦᱚᱲ ᱨᱩᱣᱟᱹ ᱨᱟᱵᱟᱝ ᱨᱮᱠᱚ ᱯᱟᱲᱟᱜᱼᱟ, ᱟᱠᱚᱣᱟᱜ ᱯᱷᱮᱢᱤᱞᱤ ᱥᱟᱞᱟ ᱨᱟᱹᱯᱩᱫᱚᱜᱼᱟ, ᱢᱟᱱᱮ ᱟᱹᱰᱤ ᱪᱤᱱᱛᱟᱹ ᱨᱮᱠᱚ ᱛᱟᱦᱮᱱᱟ᱾ ᱛᱚ ᱱᱚᱰᱮ ᱠᱷᱚᱱᱟᱜ ᱵᱟᱧᱪᱟᱣ ᱞᱟᱹᱜᱤᱫ ᱟᱵᱚ ᱢᱟ ᱡᱚᱛᱚ ᱨᱮᱯᱷᱟᱨ ᱥᱮᱱᱴᱟᱨ ᱵᱮᱱᱟᱣ ᱟᱠᱟᱱᱟ᱾ ᱢᱚᱭᱩᱨᱵᱷᱚᱸᱡᱽ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ ᱦᱩᱭᱮᱱ ᱯᱚᱨᱮ ᱦᱚᱸ ᱟᱵᱚᱨᱮᱱ ᱱᱚᱰᱮ ᱡᱚᱛᱚ ᱞᱮᱠᱟᱱ ᱤᱠᱣᱤᱯᱢᱮᱱᱴ, ᱡᱚᱛᱚ ᱞᱮᱠᱟᱱ ᱰᱤᱯᱟᱨᱴᱢᱮᱱᱴ, ᱡᱚᱛᱚ ᱞᱮᱠᱟᱱ ᱵᱤᱥᱮᱥᱚᱡᱽᱧᱚ, ᱡᱚᱛᱚ ᱞᱮᱠᱟᱱ ᱥᱯᱮᱥᱟᱞᱤᱥᱴ ᱰᱚᱠᱴᱚᱨ ᱵᱟᱠᱚ ᱱᱤᱡᱩᱠᱛᱤ ᱟᱠᱟᱱ ᱜᱮᱭᱟ ᱱᱤᱛ ᱫᱷᱟᱹᱵᱤᱡ ᱦᱚᱸ᱾ ᱟᱨ ᱚᱱᱟ ᱠᱷᱟᱹᱛᱤᱨ ᱟᱵᱚ ᱵᱚᱱ ᱢᱮᱱᱮᱫᱼᱟ ᱡᱮ ᱡᱟᱦᱟᱸ ᱞᱮᱠᱟ ᱥᱚᱵ ᱰᱤᱵᱷᱤᱡᱚᱱ ᱠᱚᱨᱮ, ᱨᱟᱭᱨᱚᱝᱯᱩᱨ ᱦᱩᱭᱮᱱ, ᱯᱟᱸᱪᱯᱤᱲ ᱦᱩᱭᱮᱱ, ᱟᱨ ᱵᱟᱠᱷᱟᱱ ᱠᱚᱯᱛᱤᱯᱚᱫᱟ ᱥᱚᱵ ᱰᱤᱵᱷᱤᱡᱚᱱ ᱦᱩᱭᱮᱱ, ᱦᱚᱥᱯᱤᱴᱟᱞ ᱠᱚᱨᱮ, PHC, CHC ᱠᱚᱨᱮ, ᱱᱚᱣᱟ ᱠᱚᱨᱮ ᱴᱷᱤᱠ ᱥᱮ ᱴᱨᱤᱴᱢᱮᱱᱴ ᱟᱵᱚᱨᱮᱱ ᱦᱚᱲ ᱵᱟᱠᱚ ᱧᱟᱢᱮᱜᱼᱟ᱾ ᱛᱚ ᱟᱵᱚ ᱵᱚᱱ ᱵᱷᱟᱹᱵᱤ ᱠᱮᱜᱼᱟ, ᱡᱩᱫᱤ ᱮᱢᱥ ᱦᱩᱭᱩᱜᱼᱟ, ᱮᱢᱥ ᱡᱩᱫᱤ ᱦᱩᱭᱩᱜᱼᱟ, ᱛᱟᱦᱚᱞᱮ ᱱᱚᱰᱮ ᱥᱮᱬᱟ ᱠᱷᱚᱡᱟᱜ ᱥᱮᱬᱟ, ᱥᱮᱬᱟ ᱠᱷᱚᱡᱟᱜ ᱥᱮᱬᱟ ᱥᱯᱮᱥᱟᱞᱤᱥᱴ ᱰᱚᱠᱴᱚᱨ ᱟᱵᱚ ᱢᱚᱭᱩᱨᱵᱷᱚᱸᱡᱽ ᱨᱮᱵᱚᱱ ᱧᱟᱢ ᱫᱟᱲᱮᱭᱟᱠᱚᱣᱟ᱾ ᱡᱚᱛᱚ ᱞᱮᱠᱟᱱᱟᱜ ᱴᱨᱤᱴᱢᱮᱱᱴ, ᱡᱚᱛᱚ ᱞᱮᱠᱟᱱᱟᱜ ᱰᱤᱯᱟᱨᱴᱢᱮᱱᱴ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱵᱚ ᱵᱟᱹᱨᱯᱟᱫᱟ ᱠᱷᱚᱡᱟᱜ ᱛᱟᱲᱟᱢ ᱛᱮ ᱵᱷᱩᱵᱽᱱᱮᱥᱚᱨ ᱵᱚᱱ ᱪᱟᱞᱟᱣ ᱞᱮᱱᱟ ᱟᱨ ᱢᱩᱠᱷᱭᱚᱢᱚᱱᱛᱨᱤ ᱧᱟᱯᱟᱢ ᱠᱟᱛᱮ ᱟᱵᱚ ᱨᱟᱥᱴᱨᱚᱯᱚᱛᱤ, ᱢᱚᱦᱟᱢᱚᱦᱤᱢ ᱨᱟᱥᱴᱨᱚᱯᱚᱛᱤ ᱟᱭᱳᱣᱟᱜ ᱧᱩᱛᱩᱢ ᱛᱮ, ᱯᱨᱚᱫᱷᱟᱱ ᱢᱚᱱᱛᱨᱤᱭᱟᱜ ᱧᱩᱛᱩᱢ ᱛᱮ, ᱦᱮᱞᱛᱷ ᱢᱤᱱᱤᱥᱴᱟᱨᱟᱜ ᱧᱩᱛᱩᱢ ᱛᱮ ᱟᱨ ᱨᱟᱡᱽᱡᱚᱯᱟᱲᱟᱜ ᱧᱩᱛᱩᱢ ᱛᱮ ᱢᱤᱫᱴᱮᱱ ᱢᱮᱢᱳᱨᱮᱱᱰᱟᱢ ᱵᱚᱱ ᱮᱢ ᱦᱚᱴᱚ ᱟᱫᱮ ᱛᱟᱦᱮᱸᱫ, ᱟᱵᱚᱭᱤᱡ ᱡᱟᱦᱟᱸ ᱢᱳᱦᱚᱱ ᱢᱟᱹᱡᱷᱤ ᱢᱩᱠᱷᱭᱚᱢᱚᱱᱛᱨᱤ ᱢᱮᱱᱟᱭᱟ ᱳᱰᱤᱥᱟ ᱯᱚᱱᱚᱛ ᱨᱮ᱾ ᱛᱚ ᱤᱱᱟᱹ ᱯᱚᱨᱮ ᱩᱱᱤ ᱢᱮᱱᱮᱫᱼᱟ, "ᱴᱷᱤᱠ ᱜᱮᱭᱟ, ᱵᱤᱪᱟᱹᱨᱟᱵᱚᱱ ᱪᱮᱫ ᱞᱮᱠᱟᱨᱮ ᱱᱚᱣᱟ ᱮᱢᱥ ᱢᱚᱭᱩᱨᱵᱷᱚᱸᱡᱽ ᱨᱮ ᱦᱩᱭ ᱫᱟᱲᱮᱭᱟᱜᱼᱟ᱾" ᱟᱹᱞᱤᱧ ᱞᱤᱧ ᱢᱮᱱᱮᱫᱼᱟ, ᱱᱤᱦᱟᱹᱛᱤ ᱦᱩᱭᱩᱜ ᱫᱚᱨᱠᱟᱨ᱾ ᱤᱱᱟᱹ ᱯᱚᱨᱮ ᱦᱚᱸ ᱟᱱᱫᱳᱞᱚᱱ ᱛᱚᱸᱜᱮ ᱛᱟᱦᱮᱸ ᱞᱮᱱ ᱜᱮᱭᱟ᱾ ᱤᱠᱷᱟᱹᱱ ᱱᱤᱛᱚᱜ ᱡᱟ ᱦᱚᱸ ᱯᱩᱨᱟᱹᱯᱩᱨᱤ ᱮᱢᱥ ᱢᱟ ᱱᱚᱰᱮ ᱵᱟᱠᱚ ᱠᱷᱩᱞᱟᱹᱣ ᱠᱟᱜᱼᱟ᱾ ᱤᱠᱷᱟᱹᱱ ᱛᱮᱦᱮᱧ ᱢᱤᱫᱴᱟᱝ ᱱᱤᱭᱩᱡᱽ ᱵᱚᱱ ᱧᱮᱞ ᱟᱠᱟᱜᱼᱟ, ᱢᱤᱫᱴᱟᱝ ᱠᱷᱚᱵᱚᱨ ᱠᱟᱜᱚᱡᱽ ᱨᱮ ᱚᱰᱚᱠ ᱠᱟᱱᱟ, ᱳᱰᱤᱭᱟ ᱠᱷᱚᱵᱚᱨ ᱠᱟᱜᱚᱡᱽ ᱨᱮ, ᱡᱮ ᱵᱟᱝᱟ ᱮᱢᱥ ᱨᱮᱱᱟᱜ ᱥᱮᱴᱮᱞᱟᱭᱤᱴ OPD Rairangpur ᱨᱮ ᱦᱩᱭᱩᱜᱼᱟ᱾ ᱛᱚ ᱟᱹᱰᱤ ᱠᱩᱥᱤ ᱠᱟᱛᱷᱟ ᱠᱟᱱᱟ, ᱡᱟᱦᱟᱱᱟᱜ ᱜᱮ ᱢᱤᱫᱴᱟᱝ ᱮᱛᱚᱦᱚᱵ ᱦᱩᱭ ᱞᱮᱱ ᱜᱮ, ᱡᱟᱦᱟᱱᱟᱜ ᱜᱮ ᱢᱤᱫᱴᱟᱝ ᱴᱨᱤᱴᱢᱮᱱᱴ ᱨᱮᱱᱟᱜ ᱮᱛᱚᱦᱚᱵ ᱦᱩᱭ ᱞᱮᱱ ᱜᱮ, ᱡᱩᱫᱤ ᱵᱟᱢᱚᱱ ᱜᱷᱟᱹᱴᱤ ᱨᱮ ᱛᱮᱦᱮᱧ ᱦᱩᱭᱩᱜᱼᱟ, ᱛᱟᱦᱚᱞᱮ ᱚᱱᱟ ᱵᱟᱢᱚᱱ ᱜᱷᱟᱹᱴᱤ ᱮᱞᱟᱠᱟ ᱨᱮ ᱡᱟᱦᱟᱸ ᱛᱤᱱᱟᱹᱜ ᱦᱚᱲ, ᱟᱨ ᱵᱟᱠᱷᱟᱱ ᱚᱱᱟ ᱟᱵᱚᱣᱟᱜ ᱯᱮᱲᱟ ᱨᱟᱡᱽᱡᱚ, ᱢᱟᱱᱮ ᱯᱩᱲᱥᱟᱹ ᱨᱟᱡᱽᱡᱚ, ᱡᱟᱦᱟᱱᱟᱜ ᱡᱷᱟᱲᱠᱷᱚᱸᱰ ᱵᱚᱱ ᱢᱮᱱᱟᱜᱼᱟ, ᱚᱱᱛᱮ ᱨᱤᱱ ᱦᱚᱲ ᱨᱮᱦᱚᱸ ᱱᱚᱰᱮ ᱴᱨᱤᱴᱢᱮᱱᱴ ᱠᱚ ᱧᱟᱢᱟ᱾ ᱛᱚ ᱱᱚᱣᱟ ᱫᱚ ᱡᱟᱸᱜᱮ ᱵᱚᱱ ᱫᱚᱦᱚ ᱞᱮᱜᱼᱟ ᱢᱟᱥᱟ ᱟᱨᱢᱤᱭᱟᱜ ᱟᱱᱫᱳᱞᱚᱱ ᱵᱟᱨᱚᱢᱵᱟᱨ, ᱟᱨ ᱟᱵᱚ ᱥᱟᱱᱟᱢ ᱢᱚᱭᱩᱨᱵᱷᱚᱸᱡᱽ ᱨᱤᱱ ᱦᱚᱲ ᱟᱯᱮ ᱡᱟᱦᱟᱸ ᱞᱮᱠᱟ ᱯᱮ ᱥᱟᱯᱳᱨᱴ ᱟᱠᱟᱫ ᱞᱮᱭᱟ, ᱡᱮ ᱟᱞᱮ ᱪᱮᱛᱟᱱ ᱨᱮ ᱵᱷᱚᱨᱥᱟ ᱯᱮ ᱫᱚᱦᱚ ᱟᱠᱟᱫ, ᱵᱟᱝ ᱥᱩᱠᱞᱟᱞ ᱵᱟᱹᱵᱩ ᱛᱟᱠᱚ ᱢᱟᱥᱟ ᱟᱨᱢᱤ ᱠᱚᱲᱟ ᱡᱟᱦᱟᱱᱟᱜ ᱜᱮ ᱵᱟᱝ ᱡᱟᱦᱟᱱᱟᱜ ᱟᱵᱚ ᱞᱟᱹᱜᱤᱫ ᱱᱟᱦᱟᱜ ᱠᱚ ᱠᱚᱨᱟᱣᱟ᱾ ᱛᱚ ᱚᱱᱟ ᱤᱫᱤ ᱠᱟᱛᱮ ᱛᱮᱦᱮᱧ ᱵᱚᱱ ᱠᱚᱨᱟᱣ ᱟᱠᱟᱫ ᱜᱮᱭᱟ᱾ ᱡᱟᱦᱳ ᱢᱤᱫᱴᱟᱝ ᱡᱤᱱᱤᱥ ᱟᱵᱚ ᱨᱟᱭᱨᱚᱝᱯᱩᱨ ᱨᱮ ᱱᱟᱦᱟᱜ ᱵᱚᱱ ᱧᱮᱞ ᱧᱟᱢ ᱞᱟᱹᱜᱤᱫ, ᱚᱱᱟ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱟᱨ ᱜᱚᱢᱠᱮ, ᱡᱟᱦᱟᱸ ᱞᱮᱠᱟ ᱵᱚᱱ ᱢᱮᱱ ᱜᱚᱫᱟ, ᱟᱭᱢᱟ ᱦᱚᱲ ᱠᱚ ᱢᱮᱱᱟ ᱛᱮᱦᱮᱧ ᱮᱢᱥ ᱨᱮᱱᱟᱜ ᱰᱤᱢᱟᱱᱰ ᱢᱟ ᱟᱭᱢᱟ ᱦᱚᱲ ᱫᱚ ᱵᱟᱝ ᱵᱚᱱ ᱧᱮᱞ ᱟᱠᱟᱫ᱾ ᱯᱩᱭᱞᱩ ᱠᱟᱭᱛᱮ ᱢᱟᱥᱟ ᱟᱨᱢᱤᱭᱟᱜ ᱢᱤᱫᱴᱟᱝ ᱧᱮᱞᱚᱜᱚᱜ ᱠᱟᱱ ᱛᱟᱦᱮᱸᱫ ᱡᱮ ᱱᱩᱭ ᱛᱚᱸᱜᱮ ᱞᱮᱫᱟᱭ ᱱᱚᱣᱟ ᱡᱮ ᱛᱮᱦᱮᱧ ᱮᱢᱥ ᱦᱩᱭᱩᱜ ᱢᱟ, ᱥᱩᱵᱤᱫᱷᱟ ᱥᱟᱱᱟᱢ ᱦᱚᱲ ᱠᱚ ᱧᱟᱢ ᱢᱟ᱾ ᱛᱚᱵᱮ ᱡᱟᱦᱟᱸ ᱜᱮ ᱚᱱᱟ ᱠᱷᱚᱱ ᱦᱩᱰᱤᱧ ᱫᱷᱟᱨᱟ ᱦᱟᱜ ᱨᱮᱦᱚᱸ ᱦᱩᱭᱩᱜ ᱨᱮᱦᱚᱸ ᱛᱮᱦᱮᱧ ᱥᱟᱱᱟᱢ ᱦᱚᱲ ᱵᱚᱱ ᱩᱯᱚᱠᱨᱤᱛᱚᱜᱼᱟ, ᱚᱱᱟ ᱢᱟ ᱥᱟᱹᱨᱤ ᱠᱟᱛᱷᱟ᱾ ᱛᱚ ᱟᱭᱢᱟ ᱨᱟᱡᱽᱟᱹᱨᱤ ᱦᱚᱲ ᱠᱚᱣᱟᱜ ᱦᱚᱸ ᱞᱟᱹᱭ ᱢᱮᱱᱟᱜ ᱟᱠᱟᱫᱟ ᱱᱚᱝᱠᱟ ᱡᱮ ᱛᱮᱦᱮᱧ ᱟᱞᱮ ᱦᱚᱸ ᱱᱚᱣᱟ ᱮᱢᱥ ᱞᱮ ᱰᱤᱢᱟᱱᱰ ᱞᱮᱫ ᱠᱷᱟᱹᱛᱤᱨ ᱛᱮ ᱱᱚᱰᱮ ᱦᱩᱭᱮᱱᱟ, ᱟᱞᱮ ᱦᱚᱸ ᱟᱹᱰᱤ ᱫᱤᱱ ᱠᱷᱚᱱ ᱞᱮ ᱢᱮᱱᱮᱫ ᱛᱟᱦᱮᱸ᱾ ᱱᱚᱣᱟ ᱛᱤᱱᱟᱹᱝ ᱥᱟᱹᱨᱤ, ᱪᱮᱫ ᱞᱮᱠᱟ ᱟᱹᱵᱤᱱ ᱵᱤᱱ ᱧᱮᱞ? ᱧᱮᱞ ᱵᱤᱱ, ᱱᱚᱣᱟ ᱫᱚ ᱟᱹᱰᱤ, ᱢᱤᱫᱴᱟᱝ ᱜᱟᱱ ᱜᱟᱶᱛᱟ ᱦᱚᱸ ᱛᱮᱦᱮᱧ ᱫᱚ, ᱢᱟᱱᱮ, ᱢᱟᱥᱟ ᱟᱨᱢᱤ ᱵᱟᱫᱮ ᱚᱠᱟ ᱜᱟᱶᱛᱟ ᱦᱚᱸ ᱮᱢᱥ ᱞᱟᱹᱜᱤᱫ ᱫᱚ ᱨᱚᱲ ᱫᱚ ᱵᱟᱠᱚ ᱨᱟᱠᱟᱵ ᱟᱠᱟᱫᱼᱟ, ᱵᱷᱚᱭᱮᱥ ᱵᱟᱠᱚ ᱨᱮᱡ ᱟᱠᱟᱫᱼᱟ᱾ ᱛᱚ ᱤᱧᱟᱹᱜ ᱢᱮᱱ ᱫᱚ ᱡᱷᱚᱛᱚ ᱦᱚᱲ ᱨᱮᱡ ᱫᱚᱨᱠᱟᱨ ᱜᱮ, ᱠᱤᱱᱛᱩ ᱵᱟᱝ ᱠᱟᱹᱢᱤ ᱠᱟᱛᱮ ᱡᱩᱫᱤ ᱠᱩᱲᱟᱹᱭ ᱵᱤᱱ ᱦᱟᱛᱟᱣᱟ, ᱡᱩᱫᱤ, ᱢᱟᱱᱮ, ᱡᱟᱦᱟᱸ ᱠᱚ ᱞᱟᱹᱭᱟ ᱮᱲᱮ, ᱢᱤᱪᱷᱚ ᱠᱨᱮᱰᱤᱴ, ᱯᱷᱮᱠ ᱠᱨᱮᱰᱤᱴ ᱦᱟᱛᱟᱣ ᱞᱟᱹᱜᱤᱫ ᱱᱚᱰᱮ ᱦᱚᱲ ᱟᱹᱰᱤ ᱜᱟᱱ ᱢᱮᱱᱟᱜ ᱠᱚᱣᱟ᱾ ᱯᱷᱮᱠ ᱠᱨᱮᱰᱤᱴ ᱧᱩᱛᱩᱢ ᱛᱮ ᱵᱟᱝ, ᱤᱧᱤᱧ ᱢᱮᱱ ᱞᱮᱜᱼᱟ, ᱚᱱᱟᱛᱮ ᱛᱮᱦᱮᱧ ᱳᱯᱤᱰᱤ ᱦᱩᱭᱩᱜ ᱠᱟᱱᱟ, ᱚᱱᱟ ᱧᱩᱛᱩᱢ ᱛᱮ ᱩᱱᱠᱩ ᱦᱚᱲ ᱠᱚ ᱵᱷᱩᱣᱟᱹ ᱠᱚ ᱵᱩᱞᱟᱹᱣ ᱜᱚᱫ ᱠᱟᱠᱚᱣᱟ ᱟᱨ ᱵᱷᱳᱴ ᱨᱮᱠᱚ ᱛᱤᱸᱜᱩᱱᱟ, ᱛᱟᱨᱯᱚᱨᱮ ᱦᱚᱲ ᱵᱷᱳᱴ ᱠᱚ ᱮᱢ ᱜᱚᱫ ᱠᱟᱠᱚᱣᱟ᱾ ᱛᱚ ᱤᱧᱟᱹᱜ ᱢᱮᱱ, ᱛᱮᱦᱮᱧ ᱡᱟᱦᱟᱸ ᱛᱤᱱᱟᱹᱜ ᱜᱮ ᱮᱢᱥ ᱱᱚᱰᱮ ᱰᱤᱢᱟᱱᱰ ᱞᱮᱱᱟ, ᱨᱟᱡᱽᱡᱚ ᱥᱚᱵᱷᱟ ᱨᱮ ᱢᱟᱥᱟ ᱟᱨᱢᱤ ᱯᱚᱨᱮ ᱢᱤᱫᱴᱟᱝ ᱢᱚᱢᱚᱛᱟ ᱢᱚᱦᱟᱱᱛᱚ ᱰᱤᱢᱟᱱᱰ ᱞᱮᱜᱼᱟ, ᱩᱱᱤ ᱫᱚ ᱯᱩᱨᱟᱹ ᱥᱚᱢᱯᱩᱨᱱᱚ ᱮᱢᱥ ᱫᱚ ᱵᱟᱭ ᱰᱤᱢᱟᱱᱰ ᱞᱮᱜᱼᱟ᱾ ᱩᱱᱠᱤᱱ ᱫᱚ ᱢᱤᱫᱴᱟᱝ ᱠᱟᱛᱷᱟ ᱠᱤᱱ ᱢᱮᱱ ᱞᱮᱜᱼᱟ ᱡᱮ ᱵᱟᱝᱟ, ᱥᱮᱴᱮᱞᱟᱭᱤᱴ ᱳᱯᱤᱰᱤ ᱱᱚᱰᱮ ᱦᱚᱸ ᱦᱩᱭᱩᱜ ᱢᱟ, ᱠᱤᱱᱛᱩ ᱟᱵᱚ ᱫᱚ ᱯᱨᱚᱠᱨᱤᱛᱚ ᱨᱮᱫᱚ ᱯᱩᱨᱟᱹ ᱴᱳᱴᱟᱞ ᱮᱢᱥ ᱱᱚᱰᱮ ᱦᱩᱭᱩᱜ ᱢᱟ ᱢᱮᱱᱛᱮ ᱵᱚᱱ ᱢᱮᱱ ᱟᱠᱟᱫᱼᱟ᱾ ᱛᱚ ᱜᱟᱶᱛᱟ ᱦᱤᱥᱟᱹᱵ ᱛᱮᱫᱚ ᱟᱵᱚᱣᱟᱜ ᱯᱩᱭᱞᱩ ᱡᱮᱦᱮᱛᱩ ᱟᱵᱚ ᱵᱚᱱ ᱟᱱᱫᱳᱞᱚᱱ ᱟᱹᱜᱩ ᱟᱠᱟᱫ, ᱤᱱᱟᱹ ᱯᱚᱨᱮ ᱱᱩᱠᱩᱣᱟᱜ ᱢᱮᱫ ᱠᱚ ᱮᱵᱷᱮᱱ ᱤᱫᱤᱭᱮᱱᱟ᱾ ᱛᱚ ᱱᱤᱛᱚᱜ ᱡᱟᱦᱟᱸ ᱜᱮ ᱡᱩᱫᱤ ᱱᱟᱦᱟᱜ ᱟᱵᱚ ᱵᱟᱫᱮ ᱛᱮ ᱡᱟᱦᱟᱸ ᱠᱚ ᱞᱟᱹᱭᱟ ᱵᱟᱝ ᱟᱞᱮ ᱠᱷᱟᱹᱛᱤᱨ ᱱᱚᱣᱟ ᱦᱩᱭᱱᱟ, ᱦᱟᱱᱟ ᱦᱩᱭᱱᱟ, ᱛᱚ ᱠᱨᱮᱰᱤᱴ ᱫᱚ ᱯᱷᱮᱠ ᱠᱨᱮᱰᱤᱴ ᱟᱞᱚ ᱠᱚ ᱤᱫᱤ ᱢᱟ᱾ ᱠᱟᱹᱢᱤ ᱠᱟᱛᱮ ᱠᱚ ᱡᱩᱫᱤ ᱡᱟᱦᱟᱱᱟᱜ ᱦᱩᱭᱩᱜ ᱠᱷᱟᱱ ᱫᱚ ᱚᱱᱟ ᱞᱟᱹᱜᱤᱫ ᱫᱚ ᱠᱚ ᱢᱮᱱ ᱢᱟ ᱦᱚᱸ ᱤᱧ ᱦᱚᱸᱧ ᱪᱷᱩᱴᱟᱹᱣ ᱟᱠᱟᱱᱟ᱾ ᱛᱚ ᱵᱚᱭᱦᱟ, ᱚᱱᱟ ᱠᱨᱮᱰᱤᱴ ᱨᱮᱱᱟᱜ ᱠᱟᱛᱷᱟ ᱫᱚ ᱵᱟᱝ ᱠᱟᱱᱟ, ᱠᱤᱱᱛᱩ ᱟᱵᱚᱣᱟᱜ ᱡᱟᱦᱟᱸ ᱞᱮᱠᱟ ᱨᱮᱜᱮ ᱟᱵᱚᱣᱟᱜ ᱱᱚᱰᱮ ᱢᱚᱭᱩᱨᱵᱷᱚᱸᱡᱽ ᱨᱮ ᱦᱩᱭᱩᱜ ᱠᱟᱱᱟ ᱮᱢᱥ ᱨᱮᱱᱟᱜ ᱥᱮᱴᱮᱞᱟᱭᱤᱴ ᱳᱯᱤᱰᱤ ᱨᱟᱭᱨᱚᱝᱯᱩᱨ ᱨᱮ, ᱚᱱᱟ ᱠᱩᱥᱤ ᱠᱟᱛᱷᱟ, ᱱᱚᱣᱟ ᱟᱛᱟᱝ ᱫᱟᱨᱟᱢ ᱦᱩᱭᱩᱜᱼᱟ᱾ ᱟᱨ ᱪᱮᱫ ᱞᱮᱠᱟ ᱨᱮ ᱥᱚᱢᱯᱩᱨᱱᱚ ᱢᱟᱱᱮ ᱯᱷᱩᱞ ᱮᱢᱥ ᱟᱵᱚ ᱢᱚᱭᱩᱨᱵᱷᱚᱸᱡᱽ ᱨᱮ ᱦᱩᱭᱩᱜᱼᱟ, ᱱᱚᱣᱟ ᱞᱟᱹᱜᱤᱫ ᱟᱯᱮ ᱠᱚᱣᱟᱜ ᱢᱤᱫᱴᱟᱝ ᱜᱮ ᱜᱚᱲᱚ ᱥᱚᱯᱚᱦᱚᱫ, ᱡᱩᱢᱤᱫ ᱫᱟᱲᱮ ᱤᱢᱟᱹᱧ ᱯᱮ, ᱵᱟᱠᱷᱟᱱ ᱮᱢᱟ ᱦᱟᱞᱮ ᱯᱮ᱾ ᱢᱟᱥᱟ ᱟᱨᱢᱤ ᱜᱟᱶᱛᱟ, ᱢᱤᱫ ᱦᱤᱞᱳᱜ ᱮᱢᱥ ᱦᱚᱸᱵᱚᱱ ᱛᱩᱯᱩᱫ ᱟᱹᱜᱩᱭᱟ, ᱢᱤᱫ ᱦᱤᱞᱳᱜ ᱮᱢᱥ ᱦᱚᱸᱵᱚᱱ ᱡᱤᱛᱠᱟᱹᱨ ᱟᱹᱜᱩᱭᱟ, ᱟᱨ ᱢᱤᱫ ᱦᱤᱞᱳᱜ ᱡᱟᱦᱟᱸ ᱨᱟᱡᱽᱡᱚ ᱫᱟᱹᱵᱤ ᱵᱚᱱ ᱪᱷᱩᱴᱟᱹᱣ ᱠᱟᱱᱟ, ᱚᱱᱟ ᱨᱟᱡᱽᱡᱚ ᱦᱚᱸ ᱦᱩᱭᱩᱜᱼᱟ᱾ ᱡᱟᱦᱟᱸ ᱛᱤᱱᱟᱹᱜ ᱦᱚᱲ ᱠᱚ ᱢᱮᱱᱟ ᱯᱟᱞᱮ ᱱᱮᱜᱮᱴᱤᱵᱷ ᱥᱮᱱᱥ ᱛᱮᱠᱚ ᱛᱟᱦᱮᱱᱟ ᱡᱮ ᱵᱟᱝ ᱠᱟᱲᱮ ᱵᱟᱭ ᱦᱩᱭᱩᱜᱼᱟ᱾ ᱟᱨᱮ ᱵᱚᱭᱦᱟ, ᱪᱷᱩᱴᱟᱹᱣ ᱞᱮᱱ ᱢᱮ᱾ ᱢᱤᱫᱴᱟᱝ ᱪᱟᱹᱥᱤ ᱫᱚ ᱪᱟᱥ ᱡᱩᱫᱤᱢ ᱪᱷᱩᱴᱟᱹᱣᱟ, ᱛᱟᱦᱚᱞᱮ ᱠᱷᱟᱱ ᱫᱚ ᱟᱢᱟᱜ ᱦᱩᱲᱩ ᱵᱟᱹᱫᱽ ᱵᱟᱹᱭᱦᱟᱹᱲ ᱨᱮᱫᱚ ᱦᱩᱭᱩᱜ ᱜᱮᱭᱟ᱾ ᱟᱢ ᱡᱩᱫᱤ ᱢᱟᱲᱟᱝ ᱨᱮᱜᱮᱢ ᱵᱷᱟᱹᱵᱤᱭᱟ ᱡᱮ ᱵᱟᱝᱟ ᱤᱧᱟᱹᱜ ᱫᱚ ᱦᱩᱭᱩᱜᱼᱟ ᱥᱮ ᱵᱟᱝ, ᱡᱩᱫᱤ ᱯᱩᱭᱞᱩ ᱠᱷᱚᱱᱟᱜ ᱜᱮ ᱵᱟᱢ ᱪᱟᱥᱟ, ᱟᱢ ᱢᱟ ᱛᱟᱦᱚᱞᱮ ᱪᱟᱹᱥᱤ ᱜᱮᱢ ᱵᱟᱝ ᱠᱟᱱᱟ, ᱟᱢᱟᱜ ᱵᱟᱹᱫᱽ ᱵᱟᱹᱭᱦᱟᱹᱲ ᱢᱟ ᱤᱭᱟᱹ ᱪᱟᱵᱟᱜᱼᱟ, ᱯᱩᱲᱤᱭᱟᱹ ᱪᱟᱵᱟᱜᱼᱟ᱾ ᱛᱚ ᱚᱱᱮ ᱚᱱᱠᱟᱱ ᱠᱟᱛᱷᱟ ᱠᱟᱱᱟ᱾ ᱟᱵᱚᱣᱟᱜ ᱡᱟᱦᱟᱱᱟᱜ ᱡᱤᱱᱤᱥ ᱜᱮ ᱚᱥᱚᱢᱵᱷᱚᱵ ᱫᱚ ᱵᱟᱝ ᱠᱟᱱᱟ᱾ ᱦᱟᱯᱲᱟᱢ ᱠᱚᱣᱟᱜ ᱞᱟᱹᱲᱦᱟᱹᱭ, ᱴᱮᱴ ᱞᱟᱹᱲᱦᱟᱹᱭ ᱦᱚᱸ ᱢᱟᱲᱟᱝ ᱥᱮᱫ ᱪᱟᱹᱞᱩᱜ ᱜᱮᱭᱟ, ᱨᱳᱡᱽᱜᱟᱨ ᱨᱮᱱᱟᱜ ᱞᱟᱹᱲᱦᱟᱹᱭ ᱦᱚᱸ ᱪᱟᱹᱞᱩᱜ ᱜᱮᱭᱟ, ᱮᱢᱥ ᱨᱮᱱᱟᱜ ᱯᱩᱨᱱᱚ ᱢᱟᱛᱨᱟ ᱡᱟᱦᱟᱸ ᱞᱮᱠᱟ ᱮᱢᱥ ᱦᱩᱭᱩᱜ ᱢᱟ, ᱚᱱᱟ ᱨᱮᱱᱟᱜ ᱞᱟᱹᱲᱦᱟᱹᱭ ᱦᱚᱸ ᱢᱟᱲᱟᱝ ᱥᱮᱱ ᱛᱚᱸᱜᱮ ᱛᱟᱦᱮᱱ ᱜᱮᱭᱟ᱾ ᱦᱮᱸ, ᱟᱭᱢᱟ ᱥᱟᱨᱦᱟᱣ᱾ ᱡᱟᱦᱟᱸ ᱞᱮᱠᱟ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱥᱩᱠᱞᱟᱞ ᱜᱚᱢᱠᱮ ᱛᱤᱠᱤᱱ ᱥᱟᱞᱟᱜ, ᱟᱨ ᱡᱟᱦᱟᱸ ᱞᱮᱠᱟ ᱵᱚᱱ ᱢᱮᱱ ᱜᱚᱫᱟ, ᱛᱮᱦᱮᱧ ᱮᱢᱥ ᱨᱮᱱᱟᱜ ᱫᱟᱹᱵᱤ ᱫᱚ ᱢᱮᱱᱟᱜ ᱟᱠᱟᱫ ᱜᱮᱭᱟ᱾ ᱛᱮᱦᱮᱧ ᱡᱟᱦᱟᱸ ᱞᱮᱠᱟ ᱦᱩᱰᱤᱧ ᱫᱷᱟᱨᱟ ᱦᱟᱸᱜ ᱡᱟᱦᱟᱸ ᱛᱤᱱᱟᱹᱝ ᱦᱩᱭᱩᱜ ᱠᱟᱱ ᱨᱮᱦᱚᱸ, ᱵᱟᱝᱠᱷᱟᱱ ᱦᱩᱰᱤᱧ ᱟᱠᱟᱨ ᱛᱮ ᱢᱤᱫᱴᱟᱝ ᱦᱩᱭᱩᱜ ᱠᱟᱱ ᱨᱮᱦᱚᱸ, ᱥᱟᱱᱟᱢ ᱦᱚᱲᱟᱜ ᱵᱷᱟᱹᱞᱟᱹᱭ ᱢᱟ ᱦᱩᱭᱩᱜ ᱜᱮᱭᱟ᱾ ᱥᱟᱶ ᱥᱟᱶᱛᱮ ᱮᱢᱥ ᱨᱮᱱᱟᱜ ᱫᱟᱹᱵᱤ ᱫᱚ ᱛᱚᱸᱜᱮ ᱛᱟᱦᱮᱱ ᱜᱮᱭᱟ᱾ ᱱᱚᱰᱮ ᱯᱷᱩᱞ ᱢᱟᱛᱨᱟ ᱪᱮᱫ ᱞᱮᱠᱟ ᱢᱚᱭᱩᱨᱵᱷᱚᱸᱡᱽ ᱨᱮ ᱮᱢᱥ ᱦᱩᱭᱩᱜ ᱠᱟᱱ, ᱱᱚᱣᱟ ᱨᱮᱱᱟᱝ ᱠᱟᱹᱢᱤ ᱦᱚᱨᱟ ᱫᱚ ᱞᱮᱛᱟᱲ ᱞᱟᱲᱟᱣᱱᱟ ᱢᱮᱱᱟᱜ ᱟᱠᱟᱫ ᱜᱮᱭᱟ᱾ ᱱᱚᱣᱟ ᱵᱟᱨᱤᱯᱟᱫᱟ ᱠᱷᱚᱱ ᱠᱨᱤᱥᱱᱟ ᱢᱟᱱᱰᱤ, ᱵᱟᱞᱮ ᱥᱟᱠᱟᱢ ᱱᱤᱭᱩᱡᱽ᱾